ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱟᱵᱚ ᱥᱮ ᱟᱵᱚᱨᱮᱱ ᱥᱚᱢᱟᱡᱽ ᱥᱩᱥᱟᱹᱨᱤᱭᱟᱹ ᱠᱚ ᱟᱨ ᱥᱟᱶᱛᱟ ᱫᱩᱞᱟᱹᱲᱤᱭᱟᱹ ᱠᱚ ᱟᱹᱰᱤᱜᱟᱱ ᱠᱚ ᱢᱮᱱᱮᱫ ᱛᱟᱵᱚᱱᱟ, ᱟᱨ ᱡᱚᱛᱚ ᱞᱮᱠᱟ ᱜᱮᱠᱚ ᱢᱮᱱᱮᱫᱼᱟ ᱡᱮ ᱟᱵᱚᱣᱟᱜ ᱡᱟᱦᱟᱸ ᱞᱟᱭᱼᱞᱟᱠᱪᱟᱨ ᱟᱹᱨᱤᱪᱟᱹᱞᱤ ᱠᱟᱱᱟ, ᱫᱷᱚᱨᱚᱢ ᱠᱟᱱᱟ, ᱚᱱᱟ ᱵᱟᱧᱪᱟᱣ ᱫᱚᱦᱚ ᱞᱟᱹᱠᱛᱤ ᱠᱟᱱ ᱛᱟᱵᱚᱱᱟ᱾ ᱟᱨ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ, ᱱᱚᱣᱟ ᱦᱚᱸ ᱵᱟᱧᱪᱟᱣ ᱫᱚᱦᱚ ᱞᱟᱹᱠᱛᱤ ᱠᱟᱱ ᱛᱟᱵᱚᱱᱟ, ᱚᱸᱰᱮ ᱡᱚᱦᱟᱨ ᱞᱟᱹᱠᱛᱤ ᱠᱟᱱ ᱛᱟᱵᱚᱱᱟ᱾ ᱟᱨ ᱡᱩᱫᱤ ᱱᱚᱣᱟ ᱠᱚ ᱟᱵᱚ ᱵᱟᱵᱚᱱ ᱵᱟᱧᱪᱟᱣᱟ, ᱛᱚ ᱢᱤᱫ ᱫᱤᱱ ᱱᱚᱝᱠᱟ ᱦᱚᱸ ᱦᱩᱭ ᱫᱟᱲᱮᱭᱟᱜᱼᱟ ᱡᱮ ᱟᱵᱚᱣᱟᱜ ᱡᱟᱦᱟᱸ ᱟᱹᱫᱤᱵᱟᱹᱥᱤᱭᱟᱹᱛ ᱨᱮᱱᱟᱜ ᱩᱯᱨᱩᱢ, ᱡᱟᱦᱟᱸ ᱥᱟᱱᱛᱟᱞ ᱠᱟᱱᱟ ᱵᱚ, ᱚᱱᱟ ᱨᱮᱱᱟᱜ ᱩᱯᱨᱩᱢ ᱦᱚᱸᱵᱚᱱ ᱟᱫ ᱫᱟᱲᱮᱭᱟᱜᱼᱟ᱾ ᱟᱨ ᱡᱩᱫᱤ ᱱᱚᱣᱟ ᱵᱚᱱ ᱟᱫᱟ, ᱛᱚ ᱢᱤᱫ ᱫᱤᱱ ᱱᱚᱝᱠᱟ ᱦᱚᱸ ᱦᱩᱭ ᱫᱟᱲᱮᱭᱟᱜᱼᱟ ᱡᱮ ᱟᱵᱚ ᱡᱟᱦᱟᱸ ᱨᱤᱡᱟᱨᱵᱷᱮᱥᱚᱱ ᱨᱮᱱᱟᱜ ᱡᱟᱦᱟᱸ ᱯᱷᱟᱭᱫᱟ ᱵᱚᱱ ᱧᱟᱢᱮᱫᱼᱟ ᱥᱚᱨᱠᱟᱨ ᱥᱮᱫ ᱠᱷᱚᱱ, ᱚᱱᱟ ᱦᱚᱸ ᱯᱟᱞᱮ ᱪᱟᱵᱟ ᱫᱟᱲᱮᱭᱟᱜ ᱛᱟᱵᱚᱱᱟ᱾ ᱢᱮᱱᱠᱷᱟᱱ ᱟᱹᱰᱤᱜᱟᱱ ᱦᱚᱲ ᱱᱚᱣᱟ ᱢᱮᱱ ᱠᱟᱛᱮ ᱱᱚᱣᱟ ᱠᱚ ᱫᱚᱦᱚ ᱨᱮ ᱜᱚᱲᱚ ᱵᱟᱠᱚ ᱮᱢᱚᱜ ᱠᱟᱱᱟ ᱥᱮ ᱢᱟᱹᱡᱷᱤ ᱛᱷᱟᱱ, ᱡᱟᱦᱮᱨ ᱛᱷᱟᱱ ᱠᱚ ᱵᱟᱠᱚ ᱪᱟᱞᱟᱜ ᱠᱟᱱᱟ, ᱡᱮ ᱢᱮᱱᱮᱫ ᱟᱠᱚ, "ᱟᱞᱮ ᱥᱮᱫ ᱥᱚᱢᱚᱭ ᱵᱟᱹᱱᱩᱜᱼᱟ, ᱟᱞᱮ ᱥᱮᱫ ᱥᱚᱢᱚᱭ ᱵᱟᱹᱱᱩᱜᱼᱟ, ᱪᱤᱠᱟᱹ ᱛᱮᱞᱮ ᱪᱟᱞᱟᱣ ᱫᱟᱲᱮᱭᱟᱜᱼᱟ? ᱟᱞᱮ ᱢᱟ ᱨᱮᱸᱜᱮᱡ ᱦᱚᱲ ᱠᱟᱱᱟᱞᱮ, ᱠᱟᱹᱢᱤ ᱛᱮᱜᱮ ᱞᱮ ᱛᱟᱦᱮᱱᱟ᱾ ᱛᱚ ᱡᱟᱦᱮᱨ ᱛᱷᱟᱱ ᱡᱩᱫᱤ ᱞᱮ ᱪᱟᱞᱟᱜᱼᱟ, ᱛᱚ ᱩᱱ ᱦᱤᱞᱳᱜ ᱟᱞᱮᱭᱟᱜ ᱥᱚᱢᱚᱭ ᱵᱮᱨᱵᱟᱫᱚᱜᱼᱟ, ᱢᱟᱹᱡᱷᱤ ᱛᱷᱟᱱ ᱡᱩᱫᱤ ᱞᱮ ᱪᱟᱞᱟᱜᱼᱟ, ᱩᱱ ᱦᱤᱞᱳᱜ ᱟᱞᱮᱭᱟᱜ ᱥᱚᱢᱚᱭ ᱵᱮᱨᱵᱟᱫᱚᱜᱼᱟ᱾ ᱚᱱᱟ ᱥᱟᱶᱛᱮ ᱡᱟᱦᱟᱸ ᱟᱵᱚᱣᱟᱜ ᱵᱚᱸᱜᱟ ᱵᱩᱨᱩ ᱢᱮᱱᱟᱜᱼᱟ, ᱵᱟᱦᱟ ᱢᱮᱱᱟᱜᱼᱟ, ᱥᱚᱦᱨᱟᱭ ᱢᱮᱱᱟᱜᱼᱟ, ᱟᱨᱦᱚᱸ ᱮᱴᱟᱜᱟᱜ ᱨᱮ ᱡᱟᱦᱟᱸ ᱟᱵᱚᱣᱟᱜ ᱫᱷᱚᱨᱚᱢ ᱛᱷᱟᱱ ᱨᱮ ᱪᱟᱞᱟᱜ, ᱩᱱ ᱦᱤᱞᱳᱜ ᱦᱚᱸ ᱡᱩᱫᱤᱧ ᱪᱟᱞᱟᱜᱼᱟ, ᱛᱚ ᱤᱧ ᱡᱟᱦᱟᱸᱧ ᱠᱟᱹᱢᱤ ᱠᱟᱱ ᱛᱟᱦᱮᱱ, ᱚᱱᱟ ᱵᱟᱝ ᱦᱩᱭᱩᱜᱼᱟ᱾" ᱢᱮᱱᱠᱷᱟᱱ ᱚᱱᱟ ᱡᱟᱭᱜᱟ ᱨᱮᱜᱮ ᱧᱮᱞ ᱮᱱᱟ ᱡᱮ ᱱᱤᱛᱜᱮ ᱠᱟᱹᱡ ᱫᱤᱱ ᱢᱟᱲᱟᱝ ᱨᱮ, ᱡᱟᱦᱟᱸ ᱫᱚ ᱥᱟᱠᱨᱟᱛ ᱫᱚᱥᱟᱨ ᱦᱤᱞᱳᱜ, ᱛᱮᱥᱟᱨ ᱦᱤᱞᱳᱜ, ᱟᱹᱰᱤᱜᱟᱱ ᱡᱟᱭᱜᱟ ᱨᱮ ᱚᱱᱠᱟ ᱧᱮᱧᱮᱞ ᱦᱩᱭᱱᱟ, ᱡᱟᱦᱟᱸ ᱨᱮ ᱟᱹᱰᱤᱜᱟᱱ ᱦᱚᱲ ᱠᱚ ᱡᱟᱨᱣᱟ ᱞᱮᱱᱟ᱾ ᱱᱤᱱᱟᱹᱜ ᱦᱚᱲ ᱠᱚ ᱡᱟᱨᱣᱟ ᱞᱮᱱᱟ ᱡᱮ, ᱢᱟᱱᱮ, ᱚᱱᱟᱨᱮ ᱟᱵᱚ ᱥᱟᱱᱛᱟᱞ ᱟᱹᱫᱤᱵᱟᱹᱥᱤ ᱠᱚᱜᱮ ᱥᱮ ᱮᱴᱟᱜ ᱟᱹᱫᱤᱵᱟᱹᱥᱤ ᱠᱚᱜᱮ ᱡᱟᱹᱥᱛᱤ ᱠᱚ ᱛᱟᱦᱮᱸ ᱠᱟᱱᱟ᱾ ᱡᱮᱢᱚᱱ ᱟᱞᱮ ᱫᱚ ᱱᱚᱣᱟ, ᱤᱧ ᱫᱚ ᱡᱟᱢᱛᱟᱲᱟ ᱡᱮᱞᱟ ᱠᱟᱹᱱᱟᱹᱧ, ᱟᱨ ᱡᱟᱢᱛᱟᱲᱟ ᱡᱮᱞᱟ ᱥᱩᱨ ᱨᱮᱜᱮ ᱫᱷᱟᱱᱵᱟᱫᱽ ᱡᱮᱞᱟ ᱯᱟᱦᱴᱟ ᱨᱮ ᱢᱮᱱᱟᱜᱼᱟ, ᱚᱱᱟ ᱡᱮᱞᱟ ᱨᱮ ᱢᱮᱱᱟᱜᱼᱟ ᱡᱟᱦᱟᱸ ᱠᱷᱮᱞᱟᱪᱟᱱᱰᱤ ᱢᱮᱞᱟ ᱠᱚ ᱢᱮᱛᱟᱜ ᱠᱟᱱᱟ᱾ ᱛᱚ ᱩᱱ ᱦᱤᱞᱳᱜ ᱧᱮᱞ ᱮᱱᱟ ᱱᱮᱥ ᱜᱮ ᱟᱹᱰᱤ ᱜᱟᱱ ᱦᱚᱲ ᱠᱚ ᱥᱮᱱ ᱞᱮᱱᱟ᱾ ᱱᱤᱱᱟᱹᱜ ᱦᱚᱲ ᱠᱚ ᱥᱮᱱ ᱞᱮᱱᱟ ᱡᱮ ᱚᱱᱟ ᱵᱟᱢ ᱞᱮᱠᱷᱟ ᱫᱟᱲᱮ ᱠᱚᱣᱟ, ᱩᱱᱟᱹᱜ ᱟᱹᱰᱤ ᱜᱟᱱ ᱦᱚᱲ ᱠᱚ ᱥᱮᱱ ᱞᱮᱱᱟ᱾ ᱛᱚ ᱚᱱᱟᱨᱮ ᱩᱱᱠᱩ ᱠᱚ ᱢᱮᱱᱮᱫᱼᱟ ᱡᱮ ᱚᱸᱰᱮ ᱫᱚ ᱟᱞᱮᱭᱟᱜ ᱟᱹᱰᱤᱜᱟᱱ ᱠᱟᱛᱷᱟ ᱯᱩᱨᱟᱹᱜ ᱠᱟᱱᱟ, ᱚᱸᱰᱮᱱᱤᱡ ᱡᱟᱦᱟᱸᱭ ᱵᱚᱸᱜᱟ ᱠᱟᱱᱟᱭ, ᱚᱸᱰᱮ ᱫᱚ ᱫᱤᱠᱩ ᱵᱚᱸᱜᱟ ᱠᱟᱱᱟᱭ᱾ ᱚᱱᱟᱧ ᱟᱯᱮ ᱯᱷᱳᱴᱳ ᱨᱮᱦᱚᱸ ᱯᱮ ᱧᱮᱞ ᱫᱟᱲᱮᱭᱟᱜᱼᱟ, ᱱᱚᱣᱟᱧ ᱩᱫᱩᱜ ᱟᱯᱮ ᱠᱟᱱ, ᱚᱱᱟ ᱨᱮᱦᱚᱸ ᱯᱮ ᱧᱮᱞ ᱫᱟᱲᱮᱭᱟᱜᱼᱟ ᱡᱮ ᱚᱸᱰᱮ ᱫᱚ ᱫᱤᱠᱩ ᱵᱚᱸᱜᱟ ᱠᱟᱱᱟᱭ, ᱩᱱᱠᱩ ᱨᱮᱱ ᱵᱚᱸᱜᱟ ᱠᱟᱱᱟᱭ᱾ ᱛᱚ ᱚᱱᱟᱨᱮ ᱠᱚ ᱢᱮᱱᱮᱫᱼᱟ ᱡᱮ ᱚᱸᱰᱮ ᱫᱚ ᱟᱞᱮᱭᱟᱜ ᱠᱟᱛᱷᱟ ᱯᱩᱨᱟᱹᱜ ᱠᱟᱱᱟ, ᱥᱮ ᱟᱞᱮᱭᱟᱜ ᱡᱟᱦᱟᱸ ᱞᱮ ᱠᱚᱭ ᱡᱚᱝ ᱮᱫᱟ ᱚᱱᱟ ᱯᱩᱨᱟᱹᱜ ᱠᱟᱱ ᱛᱟᱞᱮᱭᱟ, ᱦᱟᱹᱥᱩ ᱪᱟᱵᱟᱜ ᱠᱟᱱ ᱛᱟᱞᱮᱭᱟ, ᱥᱟᱱᱟᱢᱟᱜ ᱢᱟᱱᱮ ᱟᱹᱰᱤᱜᱟᱱ ᱤᱭᱟᱹᱜ ᱠᱟᱱᱟ᱾ ᱢᱮᱱᱠᱷᱟᱱ ᱠᱟᱛᱷᱟ ᱦᱩᱭᱩᱜ ᱠᱟᱱᱟ ᱡᱮ ᱟᱵᱚᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱟᱥᱚᱞ ᱵᱚᱸᱜᱟ ᱵᱩᱨᱩ, ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱪᱮᱫ ᱱᱩᱠᱩ ᱠᱚᱛᱮ ᱫᱚ ᱟᱵᱚᱣᱟᱜ ᱠᱟᱛᱷᱟ ᱵᱟᱝ ᱯᱩᱨᱟᱹᱜᱼᱟ? ᱱᱩᱠᱩ ᱠᱚ ᱛᱮᱫᱚ ᱟᱵᱚᱣᱟᱜ ᱠᱷᱚᱡᱽ ᱵᱟᱝ ᱯᱩᱨᱟᱹᱜᱼᱟ? ᱟᱵᱚ ᱵᱚᱱ ᱧᱮᱞ ᱞᱮᱠᱷᱟᱱ ᱡᱮ ᱥᱮᱫᱟᱭ ᱠᱷᱚᱱᱟᱜ ᱟᱵᱚ ᱟᱛᱳ ᱨᱮ ᱡᱟᱦᱟᱱᱟᱜ ᱜᱮ ᱵᱤᱢᱟᱨ ᱟᱡᱟᱨ ᱦᱮᱡ ᱟᱠᱟᱱᱟ, ᱛᱚ ᱱᱩᱠᱩ ᱠᱚᱜᱮ ᱟᱵᱚ ᱵᱚᱱ ᱵᱚᱸᱜᱟ ᱵᱩᱨᱩ ᱟᱠᱟᱫ ᱠᱚᱣᱟ᱾ ᱱᱟᱭᱠᱮ ᱡᱟᱦᱮᱨ ᱛᱷᱟᱱ ᱨᱮ, ᱢᱟᱹᱡᱷᱤ ᱛᱷᱟᱱ ᱨᱮ ᱫᱟᱜ ᱮ ᱫᱩᱞ ᱟᱠᱟᱫᱼᱟ ᱟᱨ ᱵᱤᱢᱟᱨ ᱟᱡᱟᱨ ᱟᱵᱚ ᱟᱛᱳ ᱨᱮ ᱵᱟᱝ ᱵᱚᱞᱚ ᱟᱠᱟᱱᱟ᱾ ᱚᱱᱠᱟᱜᱮ ᱟᱹᱰᱤᱜᱟᱱ ᱧᱮᱞ ᱟᱠᱟᱱᱟ ᱡᱮ ᱟᱵᱚ ᱚᱲᱟᱜ ᱨᱮ ᱡᱩᱫᱤ ᱫᱟᱜ ᱵᱚᱱ ᱫᱩᱞ ᱞᱮᱠᱷᱟᱱ ᱟᱛᱳ ᱨᱮ, ᱚᱲᱟᱜ ᱨᱮ ᱡᱟᱦᱟᱸᱭ ᱦᱟᱹᱥᱩᱜ ᱠᱟᱱ ᱛᱟᱦᱮᱱᱟ, ᱩᱱᱤᱭᱟᱜ ᱦᱚᱸ ᱦᱟᱹᱥᱩ ᱠᱚᱢ ᱦᱚᱸ ᱠᱚᱢ ᱟᱠᱟᱱᱟ, ᱵᱟᱝᱠᱷᱟᱱ ᱪᱟᱵᱟ ᱦᱚᱸ ᱪᱟᱵᱟᱣ ᱟᱠᱟᱱᱟ᱾ ᱛᱚᱵᱮ ᱱᱤᱭᱟᱹᱛᱮ ᱟᱹᱰᱤᱜᱟᱱ ᱯᱨᱩᱵᱷᱚᱜ ᱠᱟᱱᱟ ᱡᱮ ᱟᱵᱚᱨᱮᱱ ᱵᱚᱸᱜᱟ ᱵᱩᱨᱩ ᱫᱚ ᱥᱟᱱᱟᱢ ᱠᱷᱚᱱ ᱫᱟᱲᱮᱣᱟᱱᱟᱜ ᱵᱚᱸᱜᱟ ᱵᱩᱨᱩ ᱠᱟᱱᱟ ᱠᱚ᱾ ᱢᱮᱱᱠᱷᱟᱱ ᱮᱱᱛᱮ ᱨᱮᱦᱚᱸ ᱱᱩᱠᱩ ᱠᱚ ᱪᱮᱛᱟᱱ ᱨᱮᱜᱮ ᱟᱵᱚᱣᱟᱜ ᱯᱟᱹᱛᱭᱟᱹᱣ ᱵᱟᱹᱱᱩᱜᱼᱟ᱾ ᱟᱨ ᱦᱟᱹᱱᱠᱩ ᱥᱟᱺᱜᱤᱧ ᱨᱮᱱ ᱵᱚᱸᱜᱟ ᱵᱩᱨᱩ, ᱡᱟᱦᱟᱸᱭ ᱫᱚ ᱫᱤᱠᱩ ᱠᱚ ᱵᱮᱱᱟᱣᱮᱫ ᱠᱚ, ᱩᱱᱠᱩ ᱪᱮᱛᱟᱱ ᱨᱮ ᱟᱹᱰᱤᱜᱟᱱ ᱯᱟᱹᱛᱭᱟᱹᱣ ᱢᱮᱱᱟᱜᱼᱟ᱾ ᱛᱚ ᱤᱧᱟᱹᱜ ᱫᱚ ᱛᱮᱦᱮᱧᱟᱜ ᱵᱷᱤᱰᱤᱭᱳ ᱨᱮᱫᱚ ᱱᱚᱣᱟ ᱜᱮ ᱢᱮᱱ ᱢᱮᱱᱟᱜᱼᱟ ᱡᱮ ᱡᱟᱦᱟᱸ ᱛᱤᱱᱟᱹᱜ ᱜᱮᱯᱮ ᱪᱟᱞᱟᱜ ᱠᱟᱱ ᱛᱟᱵᱚᱱᱟ ᱮᱴᱟᱜ ᱵᱚᱸᱜᱟ ᱵᱩᱨᱩ ᱛᱷᱟᱱ, ᱟᱯᱮ ᱠᱟᱹᱡ ᱦᱩᱫᱤᱥ ᱛᱟᱵᱚᱱ ᱯᱮ᱾ ᱪᱮᱫᱟᱜ ᱥᱮ ᱟᱵᱚᱣᱟᱜ ᱵᱚᱸᱜᱟ ᱛᱷᱟᱱ ᱡᱩᱫᱤ ᱵᱚᱱ ᱪᱟᱞᱟᱜᱼᱟ, ᱛᱚ ᱚᱱᱟ ᱨᱮᱫᱚ ᱰᱚᱵᱚᱞ ᱯᱷᱟᱭᱫᱟ ᱢᱮᱱᱟᱜ ᱛᱟᱵᱚᱱᱟ, ᱰᱚᱵᱚᱞ ᱯᱚᱨᱦᱚ ᱢᱮᱱᱟᱜ ᱛᱟᱵᱚᱱᱟ᱾ ᱪᱮᱫᱟᱜ? ᱟᱵᱚᱣᱟᱜ ᱵᱚᱸᱜᱟ ᱵᱩᱨᱩ ᱛᱷᱟᱱ ᱡᱩᱫᱤ ᱵᱚᱱ ᱪᱟᱞᱟᱜᱼᱟ, ᱛᱚ ᱟᱵᱚᱣᱟᱜ ᱟᱹᱨᱤᱪᱟᱹᱞᱤ ᱦᱚᱸ ᱵᱟᱧᱪᱟᱜ ᱛᱟᱵᱚᱱᱟ, ᱟᱵᱚᱣᱟᱜ ᱮᱱᱮᱡ ᱥᱮᱨᱮᱧ ᱦᱚᱸ ᱵᱟᱧᱪᱟᱜ ᱛᱟᱵᱚᱱᱟ, ᱟᱵᱚᱣᱟᱜ ᱫᱷᱚᱨᱚᱢ ᱠᱚᱨᱚᱢ ᱦᱚᱸ ᱵᱟᱧᱪᱟᱜ ᱛᱟᱵᱚᱱᱟ, ᱟᱵᱚᱣᱟᱜ ᱩᱯᱨᱩᱢ ᱦᱚᱸ ᱵᱟᱧᱪᱟᱣ ᱛᱟᱦᱮᱱ ᱛᱟᱵᱚᱱᱟ᱾ ᱟᱨ ᱚᱱᱟ ᱥᱟᱶᱛᱮ ᱟᱵᱚᱣᱟᱜ ᱡᱟᱦᱟᱸ ᱫᱷᱚᱨᱚᱢ ᱛᱷᱟᱱ ᱠᱟᱱᱟ, ᱚᱱᱟ ᱢᱟ ᱵᱟᱧᱪᱟᱣ ᱜᱮ ᱛᱟᱦᱮᱱ ᱛᱟᱵᱚᱱ, ᱟᱵᱚᱣᱟᱜ ᱥᱟᱱᱟᱢᱟᱜ ᱵᱟᱧᱪᱟᱣ ᱛᱟᱦᱮᱱ ᱛᱟᱵᱚᱱᱟ᱾ ᱟᱨ ᱚᱱᱟ ᱥᱟᱶᱛᱮ ᱡᱟᱦᱟᱸ ᱟᱵᱚ ᱵᱚᱱ ᱢᱮᱱᱮᱜᱼᱟ ᱡᱮ ᱨᱳᱜᱽ ᱠᱷᱚᱱ ᱢᱟᱱᱮ ᱵᱟᱧᱪᱟᱜ, ᱨᱳᱜᱽ ᱠᱷᱚᱱ ᱦᱚᱸᱵᱚᱱ ᱵᱟᱧᱪᱟᱜᱼᱟ᱾ ᱪᱮᱫᱟᱜ ᱥᱮ ᱵᱟᱧᱪᱟᱣ ᱦᱮᱡ ᱟᱠᱟᱱᱟ ᱵᱚᱱ, ᱟᱹᱛᱩ ᱟᱵᱚᱣᱟᱜ ᱵᱟᱧᱪᱟᱣ ᱦᱮᱡ ᱟᱠᱟᱱᱟ᱾ ᱱᱤᱛᱚᱜ ᱜᱮ ᱠᱟᱹᱡ ᱫᱤᱱ ᱢᱟᱲᱟᱝ ᱨᱮᱵᱚᱱ ᱧᱮᱞ ᱞᱮᱫᱟ ᱡᱟᱦᱟᱸ ᱠᱳᱨᱳᱱᱟ ᱦᱮᱡ ᱞᱮᱱᱟ, ᱟᱹᱰᱤᱜᱟᱱ ᱟᱹᱛᱩ ᱨᱮ ᱠᱳᱨᱳᱱᱟ ᱧᱩᱛᱩᱢ ᱛᱮ ᱚᱸᱰᱮ ᱫᱟᱜ ᱠᱚ ᱫᱩᱞ ᱞᱮᱜᱼᱟ, ᱵᱚᱸᱜᱟ ᱵᱩᱨᱩ ᱞᱮᱜᱼᱟ ᱠᱚ, ᱱᱟᱭᱠᱮ ᱵᱚᱸᱜᱟ ᱵᱩᱨᱩ ᱞᱮᱜᱼᱟ᱾ ᱛᱚ ᱚᱱᱟ ᱠᱚ ᱟᱹᱛᱩ ᱨᱮ ᱠᱳᱨᱳᱱᱟ ᱵᱟᱝ ᱦᱮᱡ ᱞᱮᱱᱟ᱾ ᱟᱯᱮ ᱱᱟᱦᱟᱜ ᱯᱮ ᱢᱮᱱᱟ ᱯᱟᱞᱮ ᱱᱚᱣᱟ ᱫᱚ ᱟᱸᱫᱷᱟ ᱯᱟᱹᱛᱭᱟᱹᱣ ᱞᱮᱠᱟᱱᱟᱜ ᱠᱟᱛᱷᱟᱢ ᱢᱮᱱᱮᱜᱼᱟ, ᱢᱮᱱᱠᱷᱟᱱ ᱟᱸᱫᱷᱟ ᱯᱟᱹᱛᱭᱟᱹᱣ ᱠᱟᱱ ᱟᱨ ᱡᱟᱦᱟᱸ ᱠᱟᱱ, ᱢᱮᱱᱠᱷᱟᱱ ᱵᱟᱝ ᱦᱮᱡ ᱞᱮᱱᱟ ᱚᱱᱟ ᱠᱚ ᱟᱹᱛᱩ ᱨᱮ, ᱨᱳᱜᱽ ᱟᱡᱟᱨ ᱠᱚ ᱵᱟᱝ ᱦᱮᱡ ᱞᱮᱱᱟ᱾ ᱛᱚ ᱱᱚᱜᱼᱚ ᱱᱤᱭᱟᱹ ᱜᱮ ᱠᱟᱛᱷᱟ ᱛᱟᱦᱮᱸ ᱠᱟᱱᱟ᱾ ᱚᱱᱟ ᱤᱭᱟᱹᱛᱮ ᱠᱟᱹᱡ ᱵᱩᱡᱷᱟᱹᱣ ᱛᱟᱵᱚᱱ ᱯᱮ, ᱛᱤᱱᱟᱹᱜ ᱦᱚᱲ ᱚᱸᱰᱮ ᱯᱮ ᱪᱟᱞᱟᱜ ᱠᱟᱱ ᱛᱟᱵᱚᱱᱟ᱾ ᱟᱵᱚᱣᱟᱜ ᱵᱚᱸᱜᱟ ᱵᱩᱨᱩ ᱛᱷᱟᱱ ᱨᱮᱜᱮ ᱵᱚᱱ ᱵᱚᱸᱜᱟ ᱵᱩᱨᱩ ᱞᱮᱠᱷᱟᱱ ᱱᱟᱯᱟᱭᱚᱜᱼᱟ᱾ ᱚᱸᱰᱮ ᱡᱟᱦᱟᱸ ᱵᱚᱱ ᱪᱟᱞᱟᱜ ᱠᱟᱱᱟ, ᱚᱱᱟ ᱫᱚ ᱩᱱᱠᱩᱣᱟᱜ ᱡᱟᱦᱟᱸ ᱫᱷᱚᱨᱚᱢ ᱠᱟᱱᱟ, ᱩᱱᱠᱩᱣᱟᱜ ᱡᱟᱦᱟᱸ ᱵᱚᱸᱜᱟ ᱵᱩᱨᱩ ᱠᱟᱱᱟ, ᱚᱱᱟ ᱵᱚᱱ ᱯᱨᱚᱢᱳᱴᱮᱫ ᱛᱟᱠᱚᱣᱟ ᱵᱚᱱ, ᱩᱱᱠᱩ ᱜᱮ ᱵᱚᱱ ᱵᱟᱹᱲᱛᱤᱭᱮᱫ ᱛᱟᱠᱚᱣᱟ ᱵᱚᱱ᱾ ᱫᱩᱱᱤᱭᱟᱹ ᱨᱮᱱ ᱦᱚᱲ ᱵᱚᱱ ᱫᱮᱠᱷᱟᱣ ᱟᱠᱚ ᱠᱟᱱᱟ ᱡᱮ ᱩᱱᱠᱩᱣᱟᱜ ᱫᱚ ᱱᱟᱯᱟᱭ ᱜᱮᱭᱟ᱾ ᱪᱮᱫᱟᱜ ᱥᱮ ᱟᱵᱚᱣᱟᱜ ᱵᱟᱵᱚᱱ ᱪᱟᱞᱟᱜ ᱠᱟᱱᱟ, ᱛᱚ ᱟᱵᱚᱣᱟᱜ ᱜᱮ ᱵᱟᱝ ᱱᱟᱯᱟᱭᱟ, ᱩᱱᱠᱩᱣᱟᱜ ᱜᱮ ᱱᱟᱯᱟᱭᱟ, ᱱᱚᱣᱟ ᱟᱵᱚ ᱵᱚᱱ ᱩᱫᱩᱜ ᱮᱜᱼᱟ᱾ ᱛᱚ ᱚᱱᱟ ᱤᱭᱟᱹᱛᱮ ᱫᱮ ᱫᱮᱞᱟ ᱟᱵᱚᱣᱟᱜ ᱫᱷᱚᱨᱚᱢ ᱵᱟᱧᱪᱟᱣ ᱨᱮ, ᱟᱵᱚᱣᱟᱜ ᱟᱹᱨᱤᱪᱟᱹᱞᱤ ᱵᱟᱧᱪᱟᱣ ᱨᱮ, ᱟᱵᱚᱣᱟᱜ ᱮᱱᱮᱡ ᱥᱮᱨᱮᱧ ᱵᱟᱧᱪᱟᱣ ᱨᱮ, ᱟᱵᱚᱣᱟᱜ ᱫᱷᱚᱨᱚᱢ ᱜᱟᱲ ᱵᱟᱧᱪᱟᱣ ᱨᱮ ᱵᱚᱱ ᱛᱟᱦᱮᱱ ᱢᱟ᱾ ᱱᱚᱣᱟ ᱜᱮ ᱛᱮᱦᱮᱧᱟᱜ ᱱᱚᱣᱟ ᱵᱷᱤᱰᱤᱭᱳ ᱨᱮᱫᱚ ᱢᱩᱪᱟᱹᱫ ᱟᱯᱮ ᱴᱷᱮᱱ ᱟᱨᱫᱟᱥ ᱛᱟᱦᱮᱱᱟ᱾ ᱟᱨ ᱫᱟᱨᱟᱭ ᱫᱤᱱ ᱦᱟᱸᱜ ᱟᱨᱦᱚᱸ ᱵᱷᱟᱹᱜᱤ ᱵᱷᱟᱹᱜᱤ ᱵᱷᱤᱰᱤᱭᱳ ᱟᱛᱮ ᱵᱚᱱ ᱧᱟᱯᱟᱢᱟ᱾ ᱢᱟ ᱥᱟᱱᱟᱢ ᱠᱚᱜᱮ ᱡᱚᱦᱟᱨ᱾